ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱝ ᱦᱮᱡ ᱥᱮᱴᱮᱨ ᱦᱩᱭ ᱟᱠᱟᱱᱟ ᱱᱚᱰᱮ ᱟᱞᱮ ᱟᱹᱛᱩ ᱫᱤᱥᱚᱢ᱾ ᱱᱚᱣᱟ ᱱᱟᱦᱟᱜ ᱤᱧᱟᱹᱜ ᱡᱟᱶᱟᱭ ᱚᱲᱟᱜ ᱱᱟᱦᱟᱜ᱾ ᱛᱚ ᱚᱸᱰᱮ ᱜᱮ ᱱᱟᱦᱟᱜ ᱞᱮ ᱦᱮᱡ ᱥᱮᱴᱮᱨ ᱟᱠᱟᱱᱟ᱾ ᱟᱨ ᱱᱤᱛᱚᱝ 4ᱴᱟ ᱞᱮᱠᱟ ᱥᱮᱴᱮᱨᱮᱱᱟ᱾ ᱦᱟᱸᱰᱮ ᱩᱛᱩ ᱫᱟᱠᱟ ᱠᱚ ᱤᱥᱤᱱ ᱵᱟᱲᱟ ᱠᱟᱛᱮ, ᱞᱮᱴᱚ ᱠᱚ ᱯᱤᱴᱷᱟᱹ ᱠᱚ ᱤᱥᱤᱱ ᱠᱟᱛᱮ ᱱᱚᱰᱮ ᱦᱮᱡ ᱦᱩᱭ ᱟᱠᱟᱱᱟ ᱱᱟᱦᱟᱜ, ᱪᱮᱫᱟᱜ ᱥᱮ ᱯᱟᱨᱟᱵᱽ ᱨᱮᱫᱚ ᱠᱟᱹᱴᱤᱡ ᱟᱹᱛᱩ ᱫᱤᱥᱚᱢ ᱦᱮᱡ ᱫᱚᱨᱠᱟᱨ ᱜᱮ᱾ ᱛᱚ ᱚᱱᱟ ᱠᱷᱟᱹᱛᱤᱨ ᱦᱮᱡ ᱟᱠᱟᱱᱟ ᱱᱟᱦᱟᱜ ᱞᱮ᱾ ᱟᱨ ᱵᱮᱡᱷᱟ ᱛᱩᱧ ᱠᱚ ᱱᱟᱦᱟᱜ ᱪᱟᱞᱟᱜ ᱟᱞᱮ, ᱛᱚ ᱫᱮᱠᱷᱟᱣ ᱟᱯᱮ ᱞᱤᱧ ᱱᱟᱦᱟᱜ ᱚᱱᱛᱮ ᱱᱚᱰᱮ ᱟᱞᱮ ᱥᱮᱫ ᱪᱮᱫ ᱞᱮᱠᱟ ᱵᱮᱡᱷᱟ ᱠᱚ ᱛᱩᱧᱟ᱾ ᱟᱨ ᱦᱟᱡᱵᱮᱱᱰ ᱛᱟᱹᱠᱤᱱ ᱮᱱᱟᱝ ᱨᱮᱜᱮ ᱨᱮᱰᱤ ᱴᱷᱤᱠ ᱟᱠᱟᱜᱼᱟ ᱱᱟᱦᱟᱜ ᱟᱜ ᱥᱟᱨ ᱠᱚ ᱱᱟᱦᱟᱜ᱾ ᱛᱚ ᱫᱮᱠᱷᱟᱣ ᱟᱯᱮᱭᱟᱹᱧ ᱚᱠᱚᱭ ᱱᱟᱦᱟᱜ ᱮ ᱡᱤᱛᱟᱹᱜ ᱠᱟᱱᱟ ᱱᱟᱦᱟᱜ᱾ ᱟᱨ ᱪᱚᱞᱚ, let's ᱜᱳ᱾ ᱟᱨ ᱱᱚᱰᱮ ᱱᱟᱦᱟᱜ ᱱᱩᱭ ᱛᱟᱞᱟ ᱟᱭᱳ ᱱᱟᱦᱟᱜ ᱪᱮᱫ ᱠᱚ ᱱᱟᱦᱟᱜ ᱵᱮᱱᱟᱣᱮᱫᱼᱟ, ᱫᱮᱠᱷᱟᱣ ᱟᱯᱮᱭᱟᱹᱧ ᱛᱟᱵᱚ᱾ ᱛᱚ ᱢᱟᱲᱟᱝ ᱪᱮᱫ ᱠᱚ ᱧᱮᱞ ᱯᱮ ᱰᱟᱝᱨᱤ᱾ ᱟᱨ ᱱᱤᱛᱚᱝ ᱟᱞᱮ ᱪᱟᱞᱟᱜ ᱠᱟᱱᱟ ᱱᱟᱦᱟᱜ ᱞᱮ ᱟᱞᱮ ᱚᱲᱟᱜ ᱛᱮ ᱱᱟᱦᱟᱜ, ᱟᱞᱮᱭᱟᱜ, ᱤᱧᱟᱹᱜ ᱡᱟᱶᱟᱭ ᱚᱲᱟᱜ ᱟᱹᱛᱩ᱾ ᱛᱚ ᱱᱚᱛᱮ ᱨᱮᱫᱚ ᱵᱮᱵᱤ ᱫᱚ ᱡᱟᱹᱯᱤᱫ ᱠᱮᱜᱼᱟᱭ ᱛᱟᱞᱮ, ᱧᱮᱞ ᱫᱟᱲᱮᱭᱟᱭ ᱠᱟᱱᱟ ᱯᱮ, ᱯᱩᱨᱟᱹ ᱡᱟᱹᱯᱤᱫ ᱠᱮᱜᱼᱟᱭ ᱵᱮᱪᱟᱨᱟ᱾ ᱟᱨ ᱮᱠᱪᱩᱭᱮᱞᱤ ᱞᱟᱸᱜᱟ ᱟᱠᱟᱱᱟ, ᱮᱱᱟᱝ ᱠᱷᱚᱱᱟᱜ ᱮ ᱫᱟᱹᱲ ᱵᱟᱲᱟᱭ ᱠᱟᱱᱟ ᱥᱮ ᱦᱟᱱᱛᱮ ᱱᱟᱛᱮ, ᱦᱟᱱᱛᱮ ᱱᱟᱛᱮ᱾ ᱛᱚ ᱫᱮᱠᱷᱟᱣ ᱟᱯᱮ ᱞᱤᱧ ᱱᱟᱦᱟᱜ ᱚᱸᱰᱮ ᱪᱟᱞᱟᱣ ᱠᱟᱛᱮ ᱪᱮᱫ ᱠᱚ ᱱᱟᱦᱟᱜ ᱪᱮᱠᱟ ᱦᱩᱭᱩᱜ ᱠᱟᱱᱟ ᱱᱟᱦᱟᱜ᱾ ᱛᱚ ᱪᱚᱞᱚ᱾ ᱥᱩᱨᱚᱜ ᱠᱟᱱᱟ, ᱧᱮᱞ ᱫᱟᱲᱮᱭᱟᱭ ᱠᱟᱱᱟ ᱯᱮ᱾ ᱛᱟᱨᱟ ᱟᱞᱮ ᱟᱹᱛᱩ ᱞᱮ ᱥᱮᱴᱮᱨᱮᱱᱟ, ᱧᱮᱞ ᱫᱟᱲᱮᱭᱟᱜ ᱠᱟᱱᱟ ᱯᱮ ᱠᱩᱞᱦᱤ ᱠᱚ᱾ ᱯᱩᱨᱟᱹ ᱥᱩᱱᱥᱟᱱ ᱧᱮᱞᱚᱜ ᱠᱟᱱᱟ᱾ ᱯᱩᱨᱟᱹ ᱟᱞᱮ, ᱦᱮᱸ? ᱠᱚᱬ? ᱮᱭ ᱱᱚᱜᱼᱚᱭ ᱛᱟᱨᱟ ᱟᱞᱮ ᱚᱲᱟᱜ ᱥᱮᱴᱮᱨ ᱦᱩᱭᱮᱱᱟᱞᱮ᱾ ᱞᱟᱸᱜᱟ ᱩᱛᱟᱹᱨ᱾ ᱡᱟᱹᱯᱤᱫ ᱡᱟᱹᱯᱤᱫ ᱠᱚᱨᱪᱷᱤ᱾ ᱢᱟ᱾ ᱵᱟᱭ ᱱᱚᱢᱚ᱾ ᱟᱨ ᱱᱚᱣᱟ ᱱᱤᱛᱚᱝ ᱛᱟᱞᱟ ᱟᱭᱳ ᱦᱮᱡ ᱥᱮᱴᱮᱨ ᱟᱠᱟᱱᱟᱞᱮ ᱟᱨ ᱱᱚᱰᱮ ᱯᱩᱨᱟᱹ ᱫᱩᱨᱢᱟᱨ ᱨᱮ ᱯᱤᱴᱷᱟᱹ ᱟᱞᱮ ᱠᱟᱱᱟ ᱱᱟᱜ᱾ ᱮᱢᱟᱜ ᱠᱟᱱᱟᱞᱮ᱾ ᱜᱚᱰᱚ ᱜᱚᱰᱚ᱾ ᱪᱚᱝ ᱜᱚᱰᱚ ᱜᱚᱰᱚ᱾ ᱦᱟᱱᱮ ᱞᱟᱛᱟᱨ ᱨᱮ, ᱦᱟᱱᱮ ᱯᱤᱴᱷᱟᱹ ᱞᱮᱴᱚ᱾ ᱚ, ᱞᱮᱴᱚ᱾ ᱟᱨ ᱱᱚᱰᱮ ᱯᱤᱴᱷᱟᱹᱭᱮᱫᱼᱟᱭ ᱛᱟᱞᱟᱭ᱾ ᱱᱤᱭᱟᱹ ᱡᱚᱠᱷᱟ ᱫᱚ ᱯᱟᱛᱲᱟ ᱫᱚ ᱵᱟᱢ ᱯᱤᱴᱷᱟᱹᱭᱮᱫᱼᱟ? ᱯᱟᱛᱲᱟ ᱫᱚ ᱚᱠᱟᱨᱮᱢ ᱯᱤᱴᱷᱟᱹᱭᱟ, ᱛᱤᱱ ᱨᱮ? ᱱᱤᱛᱚᱜ ᱫᱚ ᱵᱟᱹᱧ ᱯᱟᱛᱲᱟ᱾ ᱱᱚᱝᱠᱟ ᱦᱚᱸ ᱵᱮᱥ ᱜᱮ ᱵᱩᱡᱷᱟᱹᱜᱼᱟ, ᱥᱚᱨ ᱯᱤᱴᱷᱟᱹ᱾ ᱟᱨ ᱱᱚᱰᱮ ᱫᱚ ᱡᱤᱞ ᱠᱚᱥᱟ ᱟᱨ ᱞᱮᱴᱚ, ᱟᱨ ᱱᱚᱰᱮ ᱦᱚᱸ ᱞᱮᱴᱚ᱾ ᱯᱤᱴᱷᱟᱹ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱦᱚᱸ ᱯᱤᱴᱷᱟᱹ᱾ ᱱᱚᱰᱮᱱᱟᱜ ᱜᱩᱲ ᱯᱤᱴᱷᱟᱹ ᱧᱮᱞ ᱫᱟᱲᱮᱭᱟᱜ ᱠᱟᱱᱟ ᱯᱮ, ᱟᱞᱮ ᱱᱚᱰᱮ ᱚᱲᱟᱜ ᱨᱮᱱᱟᱜ, ᱟᱹᱛᱩ ᱨᱮᱱᱟᱜ᱾ ᱟᱨ ᱠᱚᱸᱰᱷᱟ ᱛᱟᱞᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱵᱚᱣᱟᱜ ᱵᱟᱲᱜᱮ ᱨᱮᱱᱟᱜ ᱜᱮ᱾ ᱦᱳᱭ᱾ ᱟᱵᱚᱣᱟᱜ ᱵᱟᱲᱜᱮ᱾ ᱨᱮ ᱵᱟᱵᱟ ᱨᱮ, ᱧᱮᱞ ᱫᱟᱲᱮᱭᱟᱜ ᱠᱟᱱᱟ ᱯᱮ ᱩᱱᱟᱹᱜ ᱢᱟᱨᱟᱝ, ᱱᱚᱣᱟ ᱫᱚ, ᱱᱚᱣᱟ ᱛᱩᱢᱫᱟᱜ ᱤᱱᱟᱹᱜ ᱢᱟᱨᱟᱝᱟ᱾ ᱛᱩᱢᱫᱟᱜ ᱞᱮᱠᱟ ᱧᱮᱞ ᱫᱟᱲᱮᱭᱟᱜ ᱠᱟᱱᱟ ᱯᱮ ᱱᱚᱣᱟ ᱫᱚ ᱜᱚᱡᱟᱜ᱾ ᱟᱨ ᱚᱠᱚᱭ ᱠᱚ ᱤᱛᱟᱹ ᱡᱟᱝ ᱠᱚᱯᱮ ᱧᱟᱢ ᱠᱷᱟᱱ ᱫᱚ ᱱᱟᱜ ᱮᱢᱟ ᱯᱮᱭᱟᱞᱮ᱾ ᱛᱩᱢᱫᱟᱜ ᱞᱮᱠᱟ ᱩᱛᱟᱹᱨ, ᱟᱹᱰᱤ ᱢᱟᱨᱟᱝ ᱜᱮᱭᱟ᱾ ᱟᱨ ᱱᱚᱰᱮ ᱧᱮᱞ ᱫᱟᱲᱮᱭᱟᱠᱚ ᱠᱟᱱᱟ ᱯᱮ ᱱᱩᱠᱩ ᱵᱮᱵᱤ ᱛᱟᱠᱚ, ᱠᱤᱭᱩᱴ ᱠᱤᱭᱩᱴ᱾ ᱳ, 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 ᱥᱤᱫᱷᱟᱹ, ᱥᱤᱫᱷᱟᱹ ᱛᱤᱸᱜᱩ᱾ ᱵᱟᱝ, ᱰᱷᱟᱠᱟ ᱫᱚ ᱵᱟᱝᱟ᱾ ᱵᱟᱵᱟ ᱨᱮ, ᱦᱟᱹᱥᱩᱣᱟ᱾ ᱛᱤᱸᱜᱩᱱ ᱢᱮ᱾ ᱟᱢᱟᱜ ᱧᱩᱛᱩᱢ ᱞᱟᱹᱭ ᱢᱮ᱾ ᱟᱢᱟᱜ ᱧᱩᱛᱩᱢ ᱞᱟᱹᱭ ᱢᱮ᱾ ᱧᱩᱛᱩᱢ? ᱦᱳᱭ᱾ ᱪᱮᱫ ᱧᱩᱛᱩᱢ ᱢᱟᱹᱭ? ᱱᱟᱜᱤ, ᱱᱟᱜᱤ ᱥᱚᱨᱮᱱ᱾ ᱱᱟᱜᱤ ᱥᱚᱨᱮᱱ? ᱚ, ᱟᱢᱟᱜ ᱫᱚ? ᱤᱧᱟᱹᱜ ᱫᱚ ᱥᱤᱱᱟᱨᱤ ᱢᱩᱨᱢᱩ᱾ ᱟᱪᱪᱷᱟ, ᱵᱮᱵᱤ, ᱟᱢᱟᱜ ᱧᱩᱛᱩᱢ ᱞᱟᱹᱭ ᱢᱮ᱾ ᱱᱩᱭ ᱫᱚ ᱵᱟᱭ ᱞᱟᱹᱭ ᱫᱟᱲᱮᱭᱟᱜᱼᱟ᱾ ᱟᱢ ᱫᱚ ᱪᱮᱫ ᱧᱩᱛᱩᱢ ᱟᱢᱟ? ᱞᱟᱹᱭ ᱢᱮ᱾ ᱢᱟ᱾ ᱱᱩᱭ ᱫᱚ ᱫᱚᱱ ᱵᱟᱲᱟᱭᱮᱜᱼᱟᱭ᱾ ᱱᱚᱣᱟ ᱫᱚ ᱥᱚᱱᱟ ᱨᱮᱱᱟᱜ ᱠᱤᱨᱤᱧ ᱟᱠᱟᱫ ᱢᱮᱭᱟ ᱠᱚ? ᱦᱮᱸ᱾ ᱳᱭᱩ, ᱩᱱᱟᱹᱜ ᱱᱟᱯᱟᱭ ᱧᱮᱞᱚᱜ ᱠᱟᱱᱟ, ᱦᱮᱸ ᱪᱮ? ᱢᱤᱛᱟᱹᱧ ᱠᱟᱱᱟᱭ, "ᱱᱟᱜᱼᱟᱭ ᱧᱮᱞ ᱢᱮᱛᱤᱧ ᱯᱟᱜᱽᱨᱟ᱾" ᱵᱟᱭ ᱩᱴ ᱫᱟᱲᱮᱭᱟᱜ ᱠᱟᱱᱟ, ᱩᱴ ᱦᱚᱸ᱾ ᱳ, ᱚᱱᱠᱟ᱾ ଫୁଲ ଧରିଲୁ ବେଟା, ଫୁଲ। ଏପଟେ ଦେଖ। ୱାଓ। ᱡᱟᱭ᱾ ᱦᱟᱛᱚᱢ ᱯᱟᱠᱚ, ᱡᱟ᱾ ᱦᱚᱸᱭ ᱢᱤᱛᱟᱹᱧ ᱠᱟᱱᱟ, "ᱫᱮᱞᱟ ᱵᱚᱱ ᱪᱟᱞᱟᱜ ᱜᱮᱭᱟ᱾" ᱵᱟᱝ, ᱪᱮᱫ ᱤᱧ ᱞᱟᱹᱭᱟ? ᱟᱨ ᱱᱤᱛᱚᱝ ᱟᱞᱮ ᱪᱟᱞᱟᱜ ᱠᱟᱱᱟ ᱱᱟᱦᱟᱜ ᱞᱮ ᱵᱮᱡᱷᱟ ᱛᱩᱧ ᱧᱮᱞ᱾ ᱤᱧ ᱫᱚᱧ ᱠᱟᱹᱢᱤ ᱵᱟᱲᱟᱭ ᱟᱨ ᱱᱚᱛᱮ ᱡᱚᱛᱚ ᱟᱭᱳ ᱛᱟᱠᱚ ᱢᱮᱱᱟᱜ ᱠᱚᱣᱟ᱾ ᱦᱟᱱᱛᱮ ᱩᱱᱟᱹᱜ ᱫᱚ ᱚᱠᱟᱛᱮ ᱪᱟᱞᱟᱜ ᱠᱟᱱᱟ? ᱱᱚᱛᱮ ᱫᱚ ᱵᱟᱝ᱾ ᱟᱢ ᱫᱚ ᱵᱟᱝ ᱜᱮ, ᱟᱢ ᱫᱚ ᱵᱟᱝᱟ᱾ ᱩᱱᱤ ᱛᱟᱦᱞᱮ ᱢᱮᱱᱮᱜᱼᱟ, "ᱤᱧ ᱫᱚ ᱵᱟᱝᱟ᱾" ᱨᱩᱣᱟᱹᱲ ᱜᱚᱫ ᱮᱱᱟ, ᱛᱩᱧ ᱵᱟᱲᱟ ᱜᱚᱫ ᱠᱮᱜᱼᱟ᱾ ᱦᱤᱡᱩᱜ ᱢᱮ ᱱᱚᱛᱮ᱾ ᱛᱚ ᱜᱟᱛᱮ ᱠᱚ, ᱱᱚᱜᱼᱚᱭ ᱛᱚᱨᱟ ᱱᱟᱦᱟᱜ ᱞᱮ ᱥᱮᱱᱚᱜ ᱠᱟᱱᱟ ᱱᱤᱛᱚᱝ, ᱟᱨ ᱟᱹᱰᱤ ᱥᱟᱸᱜᱮ ᱦᱚᱲ ᱱᱟᱦᱟᱜ ᱠᱚ ᱡᱟᱨᱣᱟ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱛᱚ ᱱᱚᱰᱮ ᱞᱮ ᱥᱮᱴᱮᱨᱮᱱᱟ ᱱᱟᱦᱟᱜ, ᱟᱨ ᱥᱮᱴᱮᱨ ᱠᱟᱛᱮ ᱞᱮ ᱧᱮᱞ ᱠᱮᱫ ᱠᱚᱣᱟ ᱡᱮ ᱟᱨ ᱵᱮᱡᱷᱟ ᱛᱩᱧ ᱠᱚᱫᱚ ᱱᱟᱦᱟᱜ ᱪᱟᱵᱟ ᱟᱠᱟᱱᱟ᱾ ᱠᱟᱹᱴᱤᱡ ᱫᱷᱟᱨᱟ ᱞᱮ ᱞᱮᱴ ᱧᱚᱜ ᱮᱱᱟ, ᱟᱨ ᱦᱤᱡᱩᱜ ᱦᱤᱡᱩᱜ ᱛᱮᱜᱮ ᱦᱟᱱᱮ ᱟᱞᱮ ᱢᱟ ᱯᱩᱨᱟᱹ ᱞᱟᱛᱟᱨ ᱥᱮᱫ ᱛᱟᱞᱮ ᱪᱮ, ᱮᱱᱠᱷᱟᱱ ᱫᱚ ᱟᱨ ᱱᱚᱣᱟ ᱪᱮᱛᱟᱱ ᱥᱮᱫ ᱨᱮᱠᱚ ᱱᱚᱰᱮ ᱵᱮᱡᱷᱟ ᱫᱚᱠᱚ ᱛᱩᱧᱮᱜᱼᱟ᱾ ᱥᱚ ᱚᱱᱟ ᱦᱤᱡᱩᱜ ᱦᱤᱡᱩᱜ ᱛᱮᱜᱮ ᱞᱮᱴ ᱮᱱᱟᱞᱮ, 10 ᱢᱤᱱᱤᱴ ᱜᱟᱱ ᱞᱟᱜᱟᱣ ᱮᱱᱟ ᱯᱟᱞᱮ, ᱪᱮ ᱛᱤᱱᱟᱹᱜ ᱜᱟᱱ, 10 ᱢᱤᱱᱤᱴ ᱜᱟᱱ ᱜᱮ ᱱᱟᱦᱟᱜ ᱦᱤᱡᱩᱜ ᱦᱤᱡᱩᱜ ᱛᱮ ᱞᱟᱜᱟᱣ ᱮᱱᱟ᱾ ᱥᱚ ᱤᱱᱟᱹᱜ ᱛᱮᱜᱮ ᱪᱟᱵᱟ ᱦᱟᱛᱟᱲ ᱟᱠᱟᱫ ᱠᱚ᱾ ᱟᱨ ᱱᱚᱰᱮ ᱯᱮ ᱧᱮᱞ ᱫᱟᱲᱮᱭᱟᱠᱚ ᱠᱟᱱᱟ ᱱᱤᱛᱚᱜ ᱱᱟᱦᱟᱜ ᱢᱟᱹᱡᱷᱤ ᱵᱟᱵᱟ ᱫᱚ ᱱᱟᱦᱟᱜ ᱟᱞᱮᱭᱤᱡ ᱛᱟᱞᱟ ᱵᱟᱵᱟ ᱜᱮ ᱱᱟᱦᱟᱜ ᱢᱟᱹᱡᱷᱤ ᱟᱠᱟᱱᱟ᱾ ᱟᱨ ᱱᱩᱠᱩ ᱢᱚᱬᱮ ᱦᱚᱲ ᱠᱚ ᱱᱟᱦᱟᱜ ᱫᱩᱲᱩᱵ ᱟᱠᱟᱱᱟ ᱠᱚ, ᱱᱚᱰᱮ ᱯᱮ ᱧᱮᱞ ᱫᱟᱲᱮᱭᱟᱠᱚ ᱠᱟᱱᱟ ᱱᱟᱦᱟᱜ᱾ ᱥᱚ ᱩᱱᱠᱩ ᱠᱚᱜᱮ ᱱᱟᱦᱟᱜ ᱱᱤᱛᱚᱝ ᱡᱚᱦᱟᱨ ᱟᱠᱚ ᱠᱟᱱᱟᱭ ᱱᱩᱭ ᱱᱟᱦᱟᱜ ᱡᱟᱦᱟᱸᱭᱮ ᱫᱟᱲᱮ ᱟᱠᱟᱱᱟ᱾ ᱟᱨ ᱱᱩᱭ ᱫᱚ ᱱᱟᱦᱟᱜ ᱦᱩᱭᱩᱜ ᱠᱟᱱᱟᱭ ᱥᱚᱧᱡᱚᱭ ᱢᱩᱨᱢᱩ ᱠᱟᱱᱟᱭ ᱱᱟᱦᱟᱜ, ᱟᱞᱮ ᱵᱟᱹᱵᱩ ᱠᱚᱲᱟ ᱦᱚᱲ ᱜᱮ᱾ ᱥᱚ ᱱᱚᱰᱮ ᱱᱤᱛᱚᱝ ᱫᱩᱲᱩᱵ ᱠᱟᱛᱮ ᱱᱟᱦᱟᱜ ᱱᱚᱰᱮ ᱠᱚ ᱞᱟᱹᱭᱟ ᱱᱟᱦᱟᱜ ᱠᱚ ᱠᱟᱹᱦᱱᱤ, ᱡᱟᱦᱟᱸ ᱫᱚ ᱟᱵᱚ ᱱᱚᱣᱟ ᱵᱮᱡᱷᱟ ᱛᱩᱧ ᱨᱮᱱᱟᱝ ᱠᱟᱹᱦᱱᱤ ᱱᱟᱦᱟᱜ᱾ ᱥᱚ ᱚᱱᱟᱜᱮ ᱱᱟᱦᱟᱜ ᱠᱚ ᱞᱟᱹᱭ ᱟᱸᱡᱚᱢᱟᱭᱟ᱾ ᱛᱚ ᱩᱱᱟᱹᱜ ᱦᱚᱲ ᱛᱟᱦᱮᱸᱫ ᱠᱚ ᱵᱷᱤᱲᱚ ᱞᱮᱱᱟ ᱥᱮ, ᱮᱱᱠᱷᱟᱱ ᱫᱚ ᱪᱮᱫ ᱦᱚᱸ ᱛᱟᱦᱮᱸᱫ ᱵᱟᱞᱮ ᱟᱸᱡᱚᱢ ᱴᱷᱤᱠ ᱞᱟᱜᱼᱟ᱾ ᱟᱨ ᱦᱚᱲ ᱠᱚᱠᱚ ᱠᱟᱞᱠᱟᱞᱟᱜ ᱠᱟᱱᱟ ᱛᱟᱦᱮᱸ ᱫᱚ, ᱥᱚ ᱯᱩᱨᱟᱹ ᱠᱞᱤᱭᱟᱨ ᱵᱟᱭ ᱟᱸᱡᱚᱢᱚᱜ ᱠᱟᱱᱟ ᱛᱟᱦᱮᱸ ᱫᱚ ᱪᱮᱫ ᱠᱚ ᱠᱟᱹᱦᱱᱤ ᱠᱚ ᱞᱟᱹᱭᱟᱫᱮᱭᱟ᱾ ᱛᱚ ᱚᱱᱟᱜᱮ ᱱᱟᱦᱟᱜ ᱱᱚᱰᱮ ᱠᱟᱹᱦᱱᱤ ᱠᱚᱠᱚ ᱞᱟᱹᱭ ᱵᱟᱲᱟ ᱟᱫᱮᱭᱟ᱾ ᱛᱚ ᱱᱤᱛᱚᱜ ᱦᱮᱡ ᱟᱠᱟᱱᱟ ᱦᱟᱸᱜ ᱱᱚᱰᱮ ᱵᱮᱡᱷᱟ ᱛᱩᱧ ᱧᱮᱞ ᱟᱨ ᱫᱟᱲᱮ ᱟᱠᱟᱱᱟᱭ᱾ ᱚᱠᱚᱭ ᱫᱟᱲᱮ ᱟᱠᱟᱱᱟ ᱞᱟᱹᱭ ᱛᱟᱵᱚᱱ ᱢᱟ? ᱥᱚᱧᱡᱚᱭ, ᱥᱚᱧᱡᱚᱭ ᱵᱮᱴᱟ᱾ ᱥᱚᱧᱡᱚᱭ ᱵᱟᱹᱵᱩ ᱛᱟᱞᱮ ᱫᱟᱲᱮ ᱟᱠᱟᱱᱟᱭ, ᱦᱮᱸ ᱪᱮ? ᱦᱮᱞᱳ᱾ ᱱᱚᱛᱮ ᱧᱮᱧᱮᱞ ᱦᱚᱲ ᱧᱮᱞ ᱫᱟᱲᱮ ᱠᱚ ᱠᱟᱱᱟ ᱯᱮ, ᱟᱹᱰᱤ ᱥᱟᱸᱜᱮ᱾ ᱟᱹᱰᱤ ᱠᱚ ᱫᱟᱹᱲᱦᱤ ᱠᱮᱫᱮᱭᱟ᱾ ᱩᱱᱤ ᱦᱚᱸᱛᱚ᱾ ᱟᱨ ᱜᱚᱜᱮ ᱞᱟᱹᱜᱤᱫ ᱱᱟᱦᱟᱜ ᱠᱚ ᱱᱚᱰᱮ ᱱᱤᱛᱚᱝ᱾ ᱨᱩᱣᱟᱹᱲ ᱠᱟᱱᱟᱞᱮ᱾ ᱮᱱᱮᱡ ᱮᱱᱮᱡ ᱛᱮ ᱱᱤᱛᱚᱜ ᱫᱚᱠᱚ ᱪᱟᱞᱟᱜ ᱠᱟᱱᱟ᱾ ᱟᱨ ᱱᱤᱛᱚᱝ ᱨᱩᱣᱟᱹᱲ ᱠᱟᱱᱟᱞᱮ ᱱᱚᱰᱮ, ᱮᱱᱮᱡ ᱮᱱᱮᱡ ᱛᱮᱠᱚ ᱤᱫᱤᱭᱮ ᱠᱟᱱᱟ᱾ ᱟᱨ ᱫᱮᱠᱷᱟᱣ ᱟᱯᱮ ᱞᱤᱧ ᱱᱟᱦᱟᱜ ᱪᱮᱫ ᱞᱮᱠᱟ ᱠᱚ ᱮᱱᱮᱡ ᱠᱟᱱᱟ ᱱᱚᱰᱮ᱾ ᱱᱤᱛᱚᱝ ᱫᱟᱜ ᱞᱩ ᱞᱤᱧ ᱦᱮᱡ ᱟᱠᱟᱱᱟ, ᱮᱱᱮᱡ ᱵᱟᱲᱟ ᱠᱟᱛᱮ, ᱦᱮᱡ ᱠᱟᱛᱮ ᱱᱚᱰᱮ ᱟᱨ ᱚᱸᱰᱮ ᱟᱜᱼᱥᱟᱨ ᱛᱩᱧ ᱵᱟᱞᱟ ᱚᱸᱰᱮ ᱡᱟᱸᱜᱟ ᱠᱚᱠᱚ ᱟᱹᱨᱩᱵ ᱠᱮᱫᱮᱭᱟ ᱟᱨ ᱠᱚ ᱠᱷᱟᱹᱲ ᱠᱮᱫᱮᱭᱟ᱾ ᱱᱤᱛᱚᱝ ᱫᱟᱜ ᱞᱤᱧ ᱦᱮᱡ ᱮᱱᱟ, ᱫᱟᱜ ᱞᱩ ᱞᱤᱧ ᱦᱮᱡ ᱟᱠᱟᱱᱟ ᱛᱟᱞᱟ ᱟᱭᱳ ᱥᱟᱞᱟᱜ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱯᱩᱨᱟᱹ ᱡᱚᱝᱜᱚᱞ ᱟᱸᱫᱷᱟᱨ᱾ ᱟᱨ ᱱᱤᱛᱚᱝ ᱦᱮᱡ ᱵᱟᱲᱟ ᱠᱟᱛᱮ ᱱᱤᱛᱚᱝ ᱱᱟᱦᱟᱜ ᱵᱮᱵᱤ ᱠᱚ ᱫᱟᱠᱟᱧ ᱮᱢᱟ ᱠᱚᱣᱟ, ᱥᱩᱴᱤ᱾ ᱵᱮᱵᱤ, ᱪᱮᱫ ᱮᱢ ᱡᱚᱢᱮᱜᱼᱟ? ᱠᱚᱱ ᱠᱷᱟᱣᱪᱩ? ᱫᱟᱠᱟ᱾ ᱫᱟᱠᱟ᱾ ᱭᱮᱥ᱾ ᱫᱟᱠᱟ᱾ ᱮᱱᱮᱡ ᱡᱚᱝ ᱠᱟᱱᱟᱭ᱾ ᱟᱨ ᱱᱤᱛᱚᱝ ᱫᱚ ᱨᱩᱣᱟᱹᱲ ᱠᱟᱱᱟ ᱱᱟᱦᱟᱜ ᱞᱮ ᱱᱚᱰᱮ ᱟᱞᱮ ᱟᱹᱛᱩ ᱠᱷᱚᱱᱟᱜ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱥᱳ ᱟᱹᱞᱤᱧᱟᱜ ᱪᱮᱱᱮᱞ ᱛᱮ ᱥᱟᱵᱥᱠᱨᱟᱭᱤᱵ ᱯᱮ᱾ ᱢᱟ ᱛᱚᱵᱮ ᱡᱚᱛᱚ ᱠᱚᱜᱮ ᱡᱚᱦᱟᱨ, ᱜᱩᱰ ᱱᱟᱭᱤᱴ, ᱥᱟᱹᱜᱩᱱ ᱧᱤᱫᱟᱹ ᱟᱨ ᱯᱩᱨᱟᱹ ᱧᱤᱫᱟᱹ ᱧᱤᱫᱟᱹ᱾